ᱱᱤᱛᱚᱜ ᱥᱩᱱᱩᱢ ᱨᱮ ᱪᱷᱟᱸᱠᱟ ᱦᱩᱭᱩᱜᱼᱟ, ᱛᱟᱨᱯᱚᱨ ᱡᱚᱢ ᱦᱩᱭᱩᱜᱼᱟ ᱱᱟ᱾ ᱟᱨ ᱤᱧ ᱮᱠᱞᱟ ᱫᱚ ᱵᱟᱝ ᱵᱮᱱᱟᱣ ᱠᱟᱹᱧ, ᱱᱩᱭ ᱦᱚᱸ ᱜᱚᱲᱚ ᱞᱤᱫᱤᱧᱟᱭ᱾ ᱛᱚ ᱟᱹᱰᱤ ᱪᱚᱨᱚᱠ ᱜᱮ ᱛᱚ ᱦᱩᱭ ᱠᱟᱱᱟ, ᱟᱨ ᱱᱚᱜᱼᱚᱭ ᱯᱩᱨᱟᱹ ᱞᱟᱹᱰᱩ ᱞᱮᱠᱟ ᱧᱮᱞᱚᱜ ᱠᱟᱱᱟ᱾ ᱢᱟᱱᱮ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫ ᱞᱤᱧ ᱮᱠᱫᱚᱢ ᱥᱮᱛᱟᱜ ᱵᱮᱲᱟ ᱠᱷᱚᱱ ᱜᱮ᱾ ᱟᱨ ᱧᱮᱞ ᱫᱟᱲᱮᱭᱟᱜ ᱠᱟᱱᱟ ᱯᱮ, ᱢᱟᱹᱱᱤ ᱢᱟ ᱮᱠᱷᱚᱱᱳ ᱢᱮᱱᱟᱭ ᱜᱮᱭᱟ, ᱩᱱᱤ 2 ᱫᱤᱱ ᱠᱷᱚᱱ ᱢᱮᱱᱟᱭᱟ, ᱢᱟᱱᱮ 2 ᱫᱤᱱ ᱦᱩᱭᱱᱟ ᱦᱮᱡ ᱠᱟᱱᱟᱭ᱾ ᱟᱨ ᱦᱚᱞᱟ ᱢᱟ ᱛᱟᱦᱮᱸ ᱞᱮᱱᱟ ᱵᱟᱨᱛᱷᱰᱮ ᱟᱡᱽᱱᱟᱨᱤᱧᱤᱡ ᱦᱩᱰᱤᱧ ᱠᱚᱲᱟ ᱜᱤᱫᱽᱨᱟᱹ, ᱛᱚ ᱵᱟᱨᱛᱷᱰᱮ ᱠᱚ ᱥᱮᱞᱤᱵᱨᱮᱴ ᱵᱟᱲᱟ ᱠᱟᱛᱮ ᱟᱵᱟᱨ ᱟᱹᱞᱤᱧ ᱴᱷᱮᱱ ᱜᱮ ᱦᱮᱡ ᱠᱟᱱᱟᱭ ᱱᱩᱭ᱾ ᱟᱨ ᱛᱮᱦᱮᱧ ᱜᱮ ᱨᱩᱣᱟᱹᱲᱟᱭ ᱱᱟᱦᱟᱜ, ᱛᱮᱦᱮᱧ ᱛᱟᱨᱟᱥᱤᱧ ᱵᱮᱲᱟ ᱨᱩᱣᱟᱹᱲᱟᱭ ᱱᱟᱦᱟᱜ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱩᱱᱤᱭᱟᱜ ᱡᱮᱴᱟ ᱟᱨᱠᱤ ᱱᱚᱰᱮ ᱦᱮᱡ ᱞᱮᱠᱷᱟᱱ ᱜᱮ ᱰᱨᱚᱭᱤᱝ ᱠᱚᱨᱟᱭ ᱜᱮᱭᱟᱭ, ᱚᱱᱟᱛᱮ ᱰᱨᱚᱭᱤᱝ ᱱᱤᱭᱮ ᱫᱩᱲᱩᱵ ᱟᱠᱟᱱᱟᱭ᱾ ᱟᱹᱰᱤ ᱪᱚᱨᱚᱠ ᱢᱤᱫᱴᱟᱝ ᱚᱲᱟᱜ ᱠᱚ ᱵᱮᱱᱟᱣ ᱟᱠᱟᱫᱟᱭ, ᱱᱚᱜᱼᱚᱭ ᱚᱲᱟᱜ ᱠᱚ ᱵᱮᱱᱟᱣ ᱟᱠᱟᱫᱟᱭ, ᱛᱟᱭ ᱛᱚ? ᱞᱟᱹᱭ ᱢᱮ ᱥᱟᱹᱜᱩᱱ ᱥᱮᱛᱟᱜ᱾ ᱩᱱᱤ ᱫᱚ ᱵᱟᱭ ᱞᱟᱹᱭᱟ ᱥᱟᱹᱜᱩᱱ ᱥᱮᱛᱟᱜ᱾ ᱛᱚ ᱱᱚᱜᱼᱚᱭ ᱮᱛᱚᱦᱚᱵ ᱢᱟ ᱮᱛᱚᱦᱚᱵ ᱟᱠᱟᱫᱟᱭ᱾ ᱱᱚᱜᱼᱚᱭ ᱱᱚᱣᱟ ᱫᱚ ᱪᱮᱫ ᱠᱟᱱᱟ? ᱠᱟᱭᱨᱟ ᱫᱟᱨᱮ᱾ ᱱᱚᱣᱟ ᱫᱚ ᱠᱟᱭᱨᱟ ᱫᱟᱨᱮ, ᱱᱚᱣᱟ ᱫᱚ ᱪᱮᱫ ᱫᱟᱨᱮ ᱠᱟᱱᱟ? ᱛᱟᱞᱮ ᱫᱟᱨᱮ᱾ ᱛᱟᱞᱮ ᱫᱟᱨᱮ, ᱦᱟᱱᱮ ᱚᱲᱟᱜ, ᱟᱨ ᱱᱚᱣᱟ ᱫᱚ ᱪᱮᱫ ᱫᱟᱨᱮ? ᱵᱟᱲᱮ ᱫᱟᱨᱮ᱾ ᱡᱚᱛᱚ ᱫᱟᱨᱮ ᱵᱮᱱᱟᱣ ᱟᱠᱟᱫᱟᱭ, ᱱᱤᱛᱚᱜ ᱠᱟᱞᱟᱨ ᱮᱛᱚᱦᱚᱵ ᱦᱩᱭ ᱠᱟᱱᱟ᱾ ᱟᱨ ᱱᱚᱜᱼᱚᱭ ᱤᱧ ᱤᱧᱟᱹᱜ ᱵᱨᱮᱠᱯᱷᱟᱥᱴ ᱟᱹᱜᱩ ᱠᱟᱹᱧ ᱢᱮᱜᱤ, ᱟᱨ ᱱᱩᱭ ᱫᱚ ᱡᱚᱢ ᱦᱩᱭ ᱠᱟᱭ᱾ ᱵᱮᱥ ᱵᱩᱡᱷᱟᱹᱣ ᱞᱮᱜᱼᱟ ᱢᱮᱜᱤ? ᱱᱩᱭ ᱟᱡ ᱠᱟᱠᱩ ᱥᱟᱞᱟᱜ ᱜᱮ ᱡᱚᱢ ᱦᱩᱭ ᱠᱟᱭ᱾ ᱟᱡ ᱠᱟᱠᱩ ᱫᱚ ᱡᱚᱢ ᱵᱟᱲᱟ ᱠᱟᱛᱮ ᱠᱟᱹᱢᱤ ᱥᱮᱱ ᱦᱩᱭᱱᱟᱭ, ᱟᱨ ᱤᱧ ᱱᱚᱜᱼᱚᱭ ᱟᱹᱜᱩ ᱠᱟᱹᱧ᱾ ᱮᱠᱪᱩᱭᱮᱞᱤ ᱚᱱᱟ ᱴᱟᱭᱤᱢ ᱨᱮ ᱤᱧ ᱵᱟᱹᱴᱤ ᱠᱚ ᱜᱟᱥᱟᱣᱮᱫ ᱛᱟᱦᱮᱱᱤᱧ, ᱛᱚ ᱚᱱᱟ ᱠᱷᱟᱹᱛᱤᱨ ᱛᱮ ᱱᱩᱠᱤᱱᱟᱜ ᱵᱷᱤᱰᱤᱭᱳ ᱵᱟᱝ ᱫᱮᱠᱷᱟᱣ ᱫᱟᱲᱮᱭᱟᱜ ᱠᱟᱹᱧ᱾ ᱛᱚ ᱱᱚᱜᱼᱚᱭ ᱞᱚᱜᱚᱱ ᱞᱚᱜᱚᱱ ᱡᱚᱢ ᱞᱮᱜᱤᱧ, ᱡᱚᱢ ᱵᱟᱲᱟ ᱠᱟᱛᱮ ᱛᱟᱨᱯᱚᱨ ᱟᱨᱚ ᱠᱟᱹᱢᱤ ᱠᱚ ᱢᱮᱱᱟᱜ ᱜᱮᱭᱟ, ᱫᱟᱠᱟ ᱩᱛᱩ ᱠᱚ ᱤᱥᱤᱱ ᱦᱩᱭᱩᱜ ᱛᱤᱧ ᱠᱟᱱᱟ᱾ ᱛᱚ ᱠᱟᱹᱴᱤᱡ ᱠᱟᱹᱴᱤᱡ ᱠᱟᱛᱮ ᱯᱩᱨᱟᱹ ᱥᱮᱭᱟᱨᱮᱫ ᱯᱮᱭᱟᱹᱧ ᱱᱟᱦᱟᱜ᱾ ᱛᱚ ᱱᱤᱛᱚᱜ ᱠᱷᱚᱱ ᱢᱩᱪᱟᱹᱫ ᱫᱷᱟᱹᱵᱤᱡ ᱯᱩᱨᱟᱹ ᱵᱷᱤᱰᱤᱭᱳ ᱧᱮᱞ ᱛᱟᱵᱚᱱ ᱯᱮ᱾ ᱪᱚᱞᱚ, ᱢᱮᱜᱤ ᱡᱚᱢ ᱵᱟᱲᱟ ᱠᱚ ᱠᱚᱢᱯᱞᱤᱴ, ᱟᱨ ᱱᱩᱭᱟᱜ ᱮᱠᱷᱚᱱᱳ ᱪᱟᱹᱞᱩᱜ ᱠᱟᱱ ᱜᱮᱭᱟ᱾ ᱟᱹᱰᱤ ᱜᱟᱱ ᱠᱟᱞᱟᱨ ᱦᱩᱭ ᱠᱟᱭ, ᱫᱮᱠᱷᱤ, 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 ᱱᱚᱜᱼᱚᱭ ᱧᱮᱞ ᱫᱟᱲᱮᱭᱟᱜ ᱠᱟᱱᱟ ᱯᱮ, ᱠᱟᱭᱨᱟ ᱫᱟᱨᱮᱴᱟ ᱠᱚᱢᱯᱞᱤᱴ, ᱵᱟᱲᱮ ᱫᱟᱨᱮ ᱱᱤᱛᱚᱜ ᱪᱟᱹᱞᱩᱜ ᱠᱟᱱᱟ, ᱟᱨ ᱮᱠᱷᱚᱱᱳ ᱵᱟᱹᱠᱤ ᱜᱮᱭᱟ ᱯᱩᱨᱟᱹ ᱠᱚᱢᱯᱞᱤᱴ ᱞᱟᱹᱜᱤᱫ᱾ ᱟᱨ ᱱᱚᱜᱼᱚᱭ ᱤᱧ ᱟᱹᱜᱩ ᱛᱟᱨᱟ ᱠᱟᱹᱧ, ᱧᱮᱞ ᱫᱟᱲᱮᱭᱟᱜ ᱠᱟᱱᱟ ᱯᱮ ᱱᱩᱲᱤᱭᱟ᱾ ᱛᱚ ᱱᱩᱲᱤᱭᱟ ᱱᱤᱛᱚᱜ ᱫᱩᱲᱩᱵ ᱫᱩᱲᱩᱵ ᱛᱮ ᱩᱱᱤᱭᱟᱜ ᱰᱨᱚᱭᱤᱝ ᱧᱮᱞᱟᱹᱧ ᱟᱨ ᱥᱟᱶᱛᱮ ᱱᱩᱲᱤᱭᱟ ᱠᱟᱹᱴᱤᱡ ᱠᱩᱲᱟᱹᱭᱤᱧ᱾ ᱱᱚᱣᱟ ᱛᱮ ᱢᱤᱫᱴᱟᱝ ᱯᱤᱴᱷᱟᱹ ᱵᱮᱱᱟᱣᱤᱧ ᱱᱟᱦᱟᱜ᱾ ᱱᱩᱭ ᱦᱮᱡ ᱠᱟᱱᱟᱭ, ᱛᱚ ᱚᱱᱟ ᱠᱷᱟᱹᱛᱤᱨ ᱠᱟᱹᱴᱤᱡ ᱡᱚᱢ ᱦᱚᱪᱚᱭᱤᱧ᱾ ᱤᱧ ᱫᱚ ᱚᱱᱟ ᱯᱤᱴᱷᱟᱹ ᱵᱮᱱᱟᱣ ᱦᱚᱸ ᱵᱟᱝ ᱵᱟᱰᱟᱭ᱾ ᱚᱱᱟ ᱫᱚ ᱩᱲᱤᱥᱥᱟ ᱨᱮᱱᱟᱜ ᱯᱷᱮᱢᱟᱥ ᱯᱤᱴᱷᱟᱹ ᱠᱟᱱᱟ᱾ ᱚᱲᱟᱜ ᱨᱮ ᱫᱤᱫᱤ ᱵᱟᱝᱠᱷᱟᱱ ᱚᱯᱟ ᱩᱱᱠᱩ ᱜᱮ ᱵᱮᱱᱟᱣ ᱜᱮᱭᱟ ᱠᱚ, ᱛᱚ ᱧᱮᱞ ᱟᱠᱟᱹᱧ᱾ ᱤᱧ ᱛᱤᱥ ᱦᱚᱸ ᱵᱟᱝ ᱵᱮᱱᱟᱣ ᱠᱟᱹᱧ, ᱯᱷᱟᱨᱥᱴ ᱴᱟᱭᱤᱢ ᱛᱤᱧ ᱴᱨᱟᱭᱤᱧ᱾ ᱵᱟᱝ ᱵᱟᱰᱟᱭ ᱦᱩᱭᱩᱜᱼᱟ ᱥᱮ ᱵᱟᱝᱟ, ᱡᱮ ᱴᱨᱟᱭᱤᱧ, ᱴᱨᱟᱭ ᱠᱟᱛᱮ ᱱᱩᱭ ᱜᱮ ᱡᱚᱢ ᱦᱚᱪᱚᱭᱤᱧ᱾ ᱛᱟᱦᱞᱮ ᱱᱩᱭ ᱞᱟᱹᱭ ᱫᱟᱲᱮᱭᱟᱜᱼᱟᱭ ᱡᱮ ᱚᱱᱟ ᱴᱷᱤᱠ ᱴᱷᱟᱠ ᱦᱩᱭ ᱠᱟᱱᱟ ᱥᱮ ᱵᱟᱝᱟ᱾ ᱛᱚ ᱪᱚᱞᱚ, ᱱᱚᱣᱟ ᱠᱚᱨᱟᱣ ᱞᱟᱹᱜᱤᱫ ᱟᱨ ᱫᱮᱠᱷᱟ ᱯᱮᱭᱟᱹᱧ ᱱᱟ, ᱡᱚᱠᱷᱚᱱ ᱵᱮᱱᱟᱣᱤᱧ ᱛᱚᱠᱷᱚᱱ ᱠᱟᱹᱴᱤᱡ ᱠᱟᱹᱴᱤᱡ ᱫᱮᱠᱷᱟ ᱯᱮᱭᱟᱹᱧ᱾ ᱛᱚ ᱦᱮᱱᱟᱝ ᱢᱟ ᱧᱮᱞᱮᱫ ᱛᱟᱦᱮᱱ ᱯᱮ ᱱᱚᱲᱤᱭᱟ ᱠᱩᱲᱮᱫ ᱛᱟᱦᱮᱱᱤᱧ, ᱛᱚ ᱯᱷᱟᱭᱱᱟᱞᱤ ᱱᱚᱜᱼᱚᱭ ᱱᱚᱝᱠᱟ ᱵᱮᱱᱟᱣ ᱠᱟᱹᱧ᱾ ᱛᱚ ᱦᱟᱯᱮ ᱫᱮᱠᱷᱟᱭ ᱯᱮᱭᱟᱹᱧ᱾ ᱛᱚ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱠᱚ ᱡᱷᱚᱛᱚ ᱵᱮᱱᱟᱣ ᱦᱩᱭ ᱠᱟᱹᱧ᱾ ᱟᱨ ᱱᱚᱣᱟ ᱫᱚ ᱵᱷᱤᱛᱤᱨ ᱨᱮ ᱯᱩᱨ ᱮᱢᱟ ᱠᱟᱹᱧ, ᱛᱚ ᱮᱠᱥᱴᱨᱟ ᱱᱩᱱᱟᱹᱜ ᱜᱟᱱ ᱦᱩᱭ ᱠᱟᱱᱟ ᱯᱩᱨ, 1, 2, 3, 4, 5, ᱯᱟᱸᱪᱴᱟ ᱮᱠᱥᱴᱨᱟ ᱠᱟᱱᱟ᱾ ᱟᱨ ᱵᱟᱫ ᱵᱟᱹᱠᱤ ᱱᱚᱣᱟ ᱠᱚᱫᱚ ᱱᱤᱛᱚᱜ ᱥᱩᱱᱩᱢ ᱨᱮ ᱪᱷᱟᱸᱠᱟ ᱦᱩᱭᱩᱜᱼᱟ, ᱛᱟᱨᱯᱚᱨᱮ ᱡᱚᱢ ᱦᱩᱭᱩᱜᱼᱟ ᱱᱟ᱾ ᱟᱨ ᱤᱧ ᱮᱠᱞᱟ ᱫᱚ ᱵᱟᱝ ᱵᱮᱱᱟᱣ ᱠᱟᱹᱧ, ᱱᱩᱭ ᱦᱚᱸ ᱜᱚᱲᱚ ᱞᱤᱫᱤᱧᱟᱭ᱾ ᱛᱚ ᱟᱹᱰᱤ ᱪᱚᱨᱚᱠ ᱜᱮᱛᱚ ᱦᱩᱭ ᱠᱟᱱᱟ᱾ ᱟᱨ ᱱᱚᱜᱼᱚᱭ ᱯᱩᱨᱟᱹ ᱞᱟᱹᱰᱩ ᱞᱮᱠᱟ ᱧᱮᱞᱚᱜ ᱠᱟᱱᱟ᱾ ᱢᱟᱱᱮ ᱛᱚ ᱪᱚᱞᱚ, ᱱᱚᱣᱟ ᱵᱷᱟᱡᱟᱭᱤᱧ ᱱᱟ, ᱮᱠᱷᱚᱱ ᱫᱮᱨᱤ ᱜᱮᱭᱟ᱾ ᱮᱠᱪᱩᱭᱮᱞᱤ ᱱᱚᱣᱟ ᱵᱮᱱᱟᱣ ᱵᱮᱱᱟᱣ ᱛᱮ ᱴᱟᱭᱤᱢ ᱞᱮᱴ ᱮᱱᱟ᱾ ᱞᱩᱜᱽᱲᱤ ᱠᱚ ᱠᱤᱪᱷᱩ ᱥᱚᱵᱚᱫᱟᱹᱧ ᱦᱟᱸᱜ, ᱛᱟᱨᱯᱚᱨ ᱫᱟᱠᱟ ᱠᱚ ᱵᱟᱹᱭᱥᱟᱹᱣ ᱦᱩᱭᱩᱜᱼᱟ, ᱚᱱᱟ ᱵᱷᱤᱛᱨᱤ ᱨᱮ ᱱᱚᱣᱟ ᱪᱷᱟᱸᱠᱟᱭᱤᱧ ᱦᱟᱸᱜ᱾ ᱱᱩᱭ ᱯᱟᱜᱽᱞᱤ ᱞᱟᱹᱭᱮᱫᱟᱭ ᱟᱡ ᱪᱷᱟᱸᱠᱟᱭᱟ, ᱞᱟᱹᱭᱟᱭ, "ᱟᱱᱴᱤ ᱟᱢ ᱠᱟᱹᱢᱤ ᱢᱮ, ᱤᱧ ᱫᱚ ᱚᱱᱟ ᱵᱷᱟᱡᱟᱭ ᱤᱧ᱾" ᱩᱱᱤ ᱱᱟᱠᱤ ᱵᱷᱟᱡᱟᱭᱟ᱾ ᱞᱮᱠᱤᱱ ᱱᱚᱣᱟ ᱜᱳᱞ ᱜᱳᱞ ᱵᱮᱱᱟᱣ ᱨᱮ ᱦᱮᱞᱯ ᱟᱠᱟᱫᱤᱧᱟᱢ, ᱚᱱᱟᱜᱮ ᱟᱹᱰᱤ ᱜᱟᱱ᱾ ᱵᱷᱟᱡᱟ ᱵᱟᱝ ᱦᱩᱭᱩᱜᱼᱟ, ᱤᱧ ᱫᱚ ᱵᱷᱟᱡᱟᱭ ᱤᱧ ᱱᱟ᱾ ᱛᱚ ᱱᱚᱣᱟ ᱧᱮᱞ ᱫᱟᱲᱮᱭᱟᱜ ᱠᱟᱱᱟ ᱯᱮ, ᱢᱟᱹᱱᱤ ᱞᱟᱹᱜᱤᱫ ᱥᱯᱮᱥᱟᱞ ᱯᱤᱴᱷᱟᱹ ᱦᱩᱭᱩᱜ ᱠᱟᱱᱟ ᱱᱟ᱾ ᱛᱚ ᱚᱠᱚᱭ ᱩᱲᱤᱥᱥᱟ ᱦᱚᱲ ᱠᱟᱱᱟ ᱯᱮ, ᱩᱱᱠᱩ ᱫᱚ ᱵᱟᱰᱟᱭ ᱜᱮᱭᱟ ᱯᱮ ᱱᱟᱦᱟᱜ, ᱠᱤᱱᱛᱩ ᱳᱭᱮᱥᱴ ᱵᱮᱝᱜᱚᱞ ᱨᱮ ᱵᱟᱝ ᱵᱟᱰᱟᱭ, ᱤᱧ ᱢᱟ ᱵᱟᱝ ᱵᱟᱰᱟᱭ ᱞᱤᱧ᱾ ᱛᱚ ᱡᱩᱫᱤ ᱵᱮᱥ ᱦᱩᱭᱩᱜ ᱠᱟᱱᱟ ᱱᱟ, ᱱᱚᱣᱟ ᱨᱮᱱᱟᱜ ᱯᱷᱩᱞ ᱨᱮᱥᱤᱯᱤ ᱵᱷᱤᱰᱤᱭᱳ ᱟᱨ ᱢᱤᱫᱴᱟᱝ ᱵᱷᱤᱰᱤᱭᱳ ᱨᱮ ᱥᱮᱭᱟᱨ ᱯᱮ ᱤᱧ ᱱᱟ ᱵᱮᱥ ᱞᱮᱠᱟᱛᱮ, ᱯᱩᱨᱟᱹ ᱮᱠᱥᱯᱞᱮᱱ ᱠᱟᱛᱮ᱾ ᱟᱨ ᱱᱚᱣᱟ ᱟᱹᱰᱤ ᱴᱮᱥᱴᱤ ᱦᱚᱸ ᱵᱩᱡᱷᱟᱹᱜ ᱜᱮᱭᱟ᱾ ᱛᱚ ᱫᱮᱠᱷᱤ ᱤᱧᱟᱹᱜ ᱛᱤᱱᱟᱹᱜ ᱴᱮᱥᱴᱤ ᱦᱩᱭᱩᱜ ᱠᱟᱱᱟ ᱥᱮ ᱵᱟᱝᱟ᱾ ᱛᱚ ᱪᱚᱞᱚ, ᱤᱧ ᱞᱚᱜᱚᱱ ᱞᱚᱜᱚᱱ ᱥᱚᱵᱚᱫ ᱞᱟᱹᱜᱤᱫ, ᱠᱟᱹᱢᱤ ᱞᱟᱹᱜᱤᱫ, ᱛᱟᱨᱯᱚᱨ ᱟᱵᱟᱨ ᱦᱤᱡᱩᱜ ᱠᱟᱱᱟ᱾ ᱮᱱᱟᱝ ᱢᱟ ᱧᱮᱞ ᱠᱮᱭᱟ ᱯᱮ, ᱱᱚᱣᱟ ᱠᱚ ᱵᱮᱱᱟᱣᱮᱫ ᱛᱟᱦᱮᱱᱟᱞᱤᱧ ᱤᱧ ᱟᱨ ᱢᱟᱹᱱᱤ, ᱟᱨ ᱱᱚᱜᱼᱚᱭ ᱱᱤᱛᱚᱜ ᱪᱷᱟᱸᱠᱟ ᱪᱟᱹᱞᱩᱜ ᱠᱟᱱᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱟᱹᱰᱤ ᱪᱚᱨᱚᱠ ᱜᱮ ᱵᱮᱱᱟᱜ ᱠᱟᱱᱟ᱾ ᱮᱵᱟᱨ ᱴᱮᱥᱴ ᱠᱟᱛᱮ ᱜᱮ ᱞᱟᱹᱭ ᱦᱩᱭᱩᱜᱼᱟ ᱡᱮ ᱵᱮᱥ ᱦᱩᱭ ᱠᱟᱱᱟ ᱥᱮ ᱵᱟᱝᱟ᱾ ᱛᱚ ᱥᱚᱵᱮ ᱯᱩᱱᱭᱟ ᱜᱮ ᱪᱷᱟᱸᱠᱟ ᱟᱠᱟᱧ, ᱟᱨ ᱱᱩᱱᱟᱹᱜ ᱜᱟᱱ ᱮᱠᱷᱚᱱᱳ ᱵᱟᱹᱠᱤ ᱢᱮᱱᱟᱜ ᱜᱮᱭᱟ᱾ ᱛᱚ ᱱᱚᱜᱼᱚᱭ ᱪᱷᱟᱸᱠᱟᱭᱮᱫ ᱟᱹᱧ ᱢᱤᱫᱴᱮᱱ ᱢᱤᱫᱴᱮᱱ ᱠᱟᱛᱮ᱾ ᱛᱚ ᱡᱟᱹᱥᱛᱤ ᱫᱚ ᱵᱟᱝ ᱮᱢ ᱟᱠᱟᱧ, ᱯᱩᱱᱭᱟ ᱯᱩᱱᱭᱟ ᱠᱟᱛᱮ ᱜᱮ ᱮᱢ ᱟᱠᱟᱧ᱾ ᱛᱚ ᱯᱩᱨᱟᱹ ᱠᱚᱢᱯᱞᱤᱴ ᱯᱚᱨᱮ ᱟᱵᱟᱨ ᱫᱮᱠᱷᱟ ᱯᱮ ᱤᱧ ᱦᱟᱸᱜ ᱴᱳᱴᱟᱞ ᱪᱮᱠᱟ ᱧᱮᱞᱚᱜ ᱠᱟᱱᱟ᱾ ᱱᱚᱜᱼᱚᱭ᱾ ᱛᱚ ᱮᱱᱟᱝ ᱢᱟ ᱧᱮᱞ ᱞᱮᱜᱼᱟ ᱯᱮ, ᱯᱤᱴᱷᱟᱹ ᱠᱚ ᱵᱮᱱᱟᱣ ᱦᱩᱭ ᱞᱮᱭᱟᱹᱧ᱾ ᱮᱠᱪᱩᱭᱮᱞᱤ ᱯᱞᱟᱱ ᱛᱟᱦᱮᱸ ᱞᱮᱱᱟ, ᱟᱡ ᱵᱟᱵᱟ ᱫᱚ ᱠᱟᱹᱴᱤᱡ ᱞᱮᱴ ᱠᱟᱛᱮ ᱦᱮᱡ ᱠᱟᱛᱮ ᱤᱫᱤ ᱨᱮᱱᱟᱜ ᱯᱞᱟᱱ ᱛᱟᱦᱮᱸ ᱞᱮᱱᱟ᱾ ᱛᱚ ᱩᱱᱤ ᱫᱚ ᱱᱚᱰᱮ ᱜᱮ ᱡᱚᱢ ᱵᱟᱲᱟ ᱠᱮᱜᱼᱟᱭ ᱦᱩᱱᱟᱹᱝ᱾ ᱮᱠᱪᱩᱭᱮᱞᱤ ᱫᱟᱠᱟ ᱠᱚ ᱡᱚᱢ ᱵᱟᱲᱟ ᱠᱟᱛᱮ ᱡᱟᱹᱯᱤᱫ ᱞᱮᱜᱼᱟᱭ, ᱟᱨ ᱛᱟᱨᱟᱥᱤᱧ ᱵᱮᱲᱟ ᱵᱮᱨᱮᱫ ᱠᱟᱛᱮ ᱯᱤᱴᱷᱟᱹ ᱠᱚ ᱡᱚᱢ ᱨᱮᱱᱟᱜ ᱛᱟᱦᱮᱸ ᱞᱮᱱᱟ᱾ ᱢᱮᱱᱠᱷᱟᱱ ᱟᱡ ᱵᱟᱵᱟ ᱠᱚᱞ ᱠᱟᱛᱮ ᱞᱟᱹᱭ ᱠᱮᱜᱼᱟᱭ ᱡᱮ ᱦᱤᱡᱩᱜ ᱠᱟᱱᱟ ᱱᱟᱦᱟᱜ, ᱞᱚᱜᱚᱱ ᱞᱚᱜᱚᱱ ᱨᱮᱰᱤ ᱠᱟᱛᱮ ᱛᱟᱦᱮᱱ᱾ ᱛᱚ ᱚᱱᱟ ᱠᱷᱟᱹᱛᱤᱨ ᱛᱮ ᱨᱮᱰᱤ ᱦᱩᱭ ᱠᱟᱫᱤᱧ᱾ ᱱᱚᱜᱼᱚᱭ ᱵᱮᱜᱽ ᱠᱚ ᱯᱩᱨᱟᱹ ᱯᱮᱠ ᱪᱟᱵᱟ ᱟᱠᱟᱱᱟ᱾ ᱟᱨ ᱱᱤᱛᱚᱜ ᱯᱩᱨᱟᱹ ᱱᱚᱜᱼᱚᱭ ᱥᱳᱭᱮᱴᱟᱨ ᱠᱚ ᱦᱚᱨᱚᱜᱮᱜᱼᱟᱭ᱾ ᱥᱳᱭᱮᱴᱟᱨ ᱠᱚ ᱦᱚᱨᱚᱜ ᱵᱟᱲᱟ ᱠᱟᱛᱮ ᱜᱮ ᱥᱮᱱᱚᱜ ᱟᱭ ᱱᱟᱦᱟᱜ᱾ ᱟᱵᱟᱨ ᱱᱮᱠᱥᱴ ᱠᱳᱱᱳ ᱵᱷᱤᱰᱤᱭᱳ ᱨᱮ ᱧᱮᱞ ᱫᱟᱲᱮᱭᱟᱯᱮ ᱱᱟᱦᱟᱜ, ᱦᱤᱡᱩᱜ ᱟᱭ ᱱᱟᱦᱟᱜ, ᱛᱚᱠᱷᱚᱱ ᱦᱮᱡ ᱞᱮᱠᱷᱟᱱ ᱵᱷᱤᱰᱤᱭᱳ ᱨᱮ ᱱᱤᱦᱟᱹᱛᱤ ᱫᱮᱠᱷᱟ ᱯᱮᱭᱟᱹᱧ ᱱᱟᱦᱟᱜ᱾ ᱟᱵᱟᱨ ᱦᱤᱡᱩᱜ ᱟᱢ ᱛᱚ? ᱟᱵᱟᱨ ᱩᱱᱤᱭᱟᱜ ᱮᱠᱡᱟᱢ ᱠᱚ ᱪᱟᱵᱟ ᱞᱮᱠᱷᱟᱱ ᱦᱤᱡᱩᱜ ᱟᱭ ᱱᱟᱦᱟᱜ᱾ ᱛᱚ ᱱᱚᱜᱼᱚᱭ ᱥᱳᱭᱮᱴᱟᱨ ᱠᱚ ᱩᱰᱩᱠ ᱦᱩᱭ ᱠᱟᱭ, ᱱᱤᱛᱚᱜ ᱜᱮ ᱦᱚᱨᱚᱜ ᱵᱟᱲᱟ ᱠᱟᱛᱮ ᱩᱰᱩᱠᱚᱜ ᱟᱭ ᱱᱟᱦᱟᱜ᱾ ᱛᱚ ᱪᱚᱞᱚ, ᱤᱧ ᱢᱟ ᱢᱮᱱᱟᱭ ᱜᱤᱭᱟᱹᱧ, ᱦᱤᱡᱩᱜ ᱟᱹᱧ ᱱᱟᱦᱟᱜ ᱟᱯᱮ ᱥᱟᱞᱟᱜ ᱜᱚᱞᱯᱚ ᱞᱟᱹᱜᱤᱫ ᱛᱟᱞᱟ ᱛᱟᱞᱟᱨᱮ᱾ ᱟᱨ ᱥᱳᱱᱟ ᱦᱚᱸ ᱥᱮᱱ ᱟᱠᱟᱱᱟᱭ ᱠᱟᱹᱢᱤ ᱛᱮ, ᱩᱱᱤ ᱟᱹᱣᱨᱤ ᱦᱤᱡᱩᱜ ᱟᱭ ᱱᱟᱦᱟᱜ, ᱢᱟᱱᱮ ᱦᱮᱡ ᱞᱮᱱᱟᱭ, ᱡᱚᱢ ᱵᱟᱲᱟ ᱠᱟᱛᱮ ᱟᱵᱟᱨ ᱥᱮᱱ ᱟᱠᱟᱱᱟᱭ, ᱟᱵᱟᱨ ᱛᱤᱨᱮ ᱦᱤᱡᱩᱜ ᱟᱭ ᱪᱚᱝ᱾ ᱪᱚᱞᱚ, ᱨᱮᱰᱤᱜ ᱢᱮ, ᱦᱚᱨᱚᱜ ᱢᱮ ᱱᱚᱣᱟ᱾ ᱟᱨ ᱴᱟᱴᱟ ᱠᱟᱜ ᱢᱮ᱾ ᱴᱟᱴᱟ᱾ ᱴᱟᱴᱟ᱾ ᱛᱚ ᱦᱮᱱᱟᱝ ᱢᱟ ᱧᱮᱞ ᱠᱮᱜᱼᱟ ᱯᱮ ᱢᱟᱹᱱᱤ ᱥᱮᱱ ᱮᱱᱟᱭ ᱚᱲᱟᱜ ᱛᱮ, ᱟᱠᱚ ᱚᱲᱟᱜ ᱛᱮ᱾ ᱟᱨ ᱱᱚᱜᱼᱚᱭ ᱦᱮᱱᱟᱝ ᱢᱟ ᱵᱟᱝ ᱫᱮᱠᱷᱟ ᱟᱠᱟᱫ ᱯᱮᱭᱟᱹᱧ, ᱯᱷᱟᱭᱱᱟᱞ ᱞᱩᱠ ᱱᱚᱝᱠᱟ ᱧᱮᱞᱚᱜ ᱠᱟᱱ ᱛᱟᱦᱮᱸᱫ᱾ ᱟᱨ ᱢᱟᱹᱱᱤ ᱞᱟᱹᱜᱤᱫ ᱫᱚ ᱯᱮᱠᱤᱝ ᱠᱟᱛᱮ ᱵᱷᱮᱡᱟ ᱦᱩᱭ ᱠᱟᱫᱤᱧ, ᱟᱠᱚ ᱚᱲᱟᱜ ᱦᱚᱲ ᱡᱷᱚᱛᱚ ᱡᱚᱢᱟ ᱠᱚ ᱱᱟ᱾ ᱟᱨ ᱱᱚᱣᱟ ᱫᱚ ᱱᱤᱛᱚᱜ ᱥᱚᱱᱚ ᱤᱫᱤ ᱦᱚᱴᱚᱭ ᱠᱟᱹᱱᱟᱹᱧ ᱱᱟᱦᱟᱜ ᱱᱚᱰᱮ ᱟᱭᱳ ᱛᱤᱠᱤᱱ ᱴᱷᱮᱱ᱾ ᱟᱭᱳ, ᱵᱟᱵᱟ, ᱥᱚᱱᱚ ᱩᱱᱠᱩ ᱡᱚᱢᱟ ᱠᱚ ᱱᱟᱦᱟᱜ ᱱᱚᱣᱟᱴᱟᱜ᱾ ᱟᱨ ᱦᱮᱡ ᱠᱟᱛᱮ ᱚᱱᱟᱴᱟᱜ ᱠᱟᱹᱴᱤᱡ ᱪᱩᱞᱩᱝ ᱜᱩᱪᱷᱟᱹᱣ ᱦᱩᱭᱩᱜ ᱛᱤᱧ ᱠᱟᱱᱟ᱾ ᱟᱨ ᱤᱧᱟᱹᱜ ᱜᱮᱴᱟᱯ ᱧᱮᱞ ᱠᱟᱛᱮ ᱧᱮᱞ ᱫᱟᱲᱮᱭᱟᱜ ᱠᱟᱱᱟ ᱯᱮ, ᱯᱩᱨᱟᱹ ᱨᱮᱰᱤ ᱦᱩᱭ ᱠᱟᱹᱱᱟᱹᱧ᱾ ᱟᱨ ᱥᱚᱱᱟ ᱫᱚ ᱮᱠᱷᱚᱱᱳ ᱠᱟᱹᱢᱤ ᱠᱷᱚᱱ ᱟᱹᱣᱨᱤ ᱦᱤᱡᱩᱜᱼᱟᱭ ᱱᱟ, ᱨᱮᱰᱤ ᱠᱟᱛᱮ ᱛᱟᱦᱮᱸ ᱢᱮᱛᱟ ᱠᱟᱫᱤᱧᱟ᱾ ᱛᱚ ᱨᱮᱰᱤ ᱠᱟᱛᱮ ᱛᱟᱦᱮᱱ ᱠᱟᱹᱱᱟᱹᱧ ᱱᱟᱦᱟᱜ, ᱱᱤᱛᱚᱜ ᱜᱮ ᱦᱮᱡ ᱞᱮᱠᱷᱟᱱ ᱥᱮᱱᱚᱜ ᱤᱧ ᱱᱟᱦᱟᱜ᱾ ᱛᱟᱨᱯᱚᱨ ᱠᱟᱹᱴᱤᱡ ᱪᱩᱞᱩᱝ ᱢᱮᱠᱥ ᱨᱮ ᱥᱮᱱ ᱨᱮᱱᱟᱜ ᱠᱟᱛᱷᱟ ᱢᱮᱱᱟᱜᱼᱟ ᱱᱟᱦᱟᱜ᱾ ᱛᱚ ᱫᱮᱠᱷᱤ, ᱡᱟᱦᱟᱱᱟᱜ ᱠᱤᱨᱤᱧᱟᱹᱧ ᱛᱚ ᱦᱮᱡ ᱠᱟᱛᱮ ᱫᱮᱠᱷᱟᱭ ᱯᱮᱭᱟᱹᱧ ᱱᱟᱦᱟᱜ᱾ ᱱᱤᱛᱚᱜ ᱟᱨ ᱵᱟᱝ ᱤᱫᱤᱭᱟᱹᱧ ᱠᱮᱢᱮᱨᱟᱴᱟ, ᱦᱮᱡ ᱞᱮᱠᱷᱟᱱ ᱛᱟᱨᱯᱚᱨ ᱩᱫᱩᱜ ᱯᱮᱭᱟᱹᱧ ᱱᱟᱦᱟᱜ ᱪᱮᱫ ᱠᱤᱨᱤᱧ ᱠᱤ᱾ ᱛᱚ ᱪᱚᱞᱚ᱾ ᱮᱱᱟᱝ ᱢᱟ ᱞᱟᱹᱭ ᱠᱟᱛᱮ ᱜᱮ ᱪᱟᱞᱟᱣᱮᱱᱟᱹᱧ ᱡᱮ ᱢᱮᱠᱥ ᱨᱮ ᱠᱟᱹᱴᱤᱡ ᱪᱩᱞᱩᱝ ᱠᱤᱨᱤᱧ ᱨᱮᱱᱟᱜ ᱢᱮᱱᱟᱜᱼᱟ᱾ ᱛᱚ ᱪᱮᱫ ᱫᱚ ᱠᱤᱨᱤᱧ ᱟᱠᱟᱫᱟᱹᱧ ᱚᱱᱟ ᱯᱷᱟᱴᱟᱯᱷᱟᱴ ᱫᱮᱠᱷᱟᱭ ᱯᱮᱭᱟᱹᱧ ᱠᱟᱹᱴᱤᱡ ᱪᱩᱞᱩᱝ᱾ ᱛᱚ ᱱᱚᱜᱼᱚᱭ ᱴᱮᱱ ᱴᱮᱱᱟ᱾ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱨᱟᱵᱟᱝ ᱫᱤᱱ ᱞᱟᱹᱜᱤᱫ ᱜᱮ ᱢᱤᱫᱴᱟᱝ ᱥᱳᱭᱮᱴᱟᱨ ᱞᱮᱠᱟᱱᱟᱜ ᱜᱮ᱾ ᱱᱚᱣᱟ ᱫᱚ ᱮᱠᱫᱚᱢ ᱯᱩᱨᱟᱹ ᱥᱚᱯᱷᱴ ᱜᱮᱭᱟ, ᱛᱩᱞᱟᱹᱢ ᱛᱩᱞᱟᱹᱢ᱾ ᱛᱚ ᱢᱮᱠᱥ ᱠᱷᱚᱱᱟᱜ ᱱᱚᱣᱟ ᱢᱤᱫᱴᱟᱝ ᱦᱟᱛᱟᱣ ᱠᱟᱹᱧ, ᱟᱨ ᱥᱟᱶᱛᱮ ᱱᱚᱜᱼᱚᱭ ᱱᱚᱝᱠᱟ ᱢᱤᱫᱴᱟᱝ ᱡᱤᱱᱥ ᱦᱟᱛᱟᱣ ᱠᱟᱹᱧ᱾ ᱟᱹᱰᱤ ᱫᱤᱱ ᱠᱷᱚᱱ ᱡᱤᱱᱥ ᱵᱟᱝ ᱦᱟᱛᱟᱣ ᱠᱟᱹᱧ, ᱵᱟᱝ ᱦᱟᱛᱟᱣ ᱠᱟᱹᱧ, ᱛᱚ ᱟᱹᱰᱤ ᱫᱤᱱ ᱯᱚᱨᱮ ᱦᱟᱛᱟᱣ ᱠᱟᱹᱧ᱾ ᱟᱨ ᱮᱠᱪᱩᱭᱮᱞᱤ ᱱᱚᱣᱟ ᱦᱟᱛᱟᱣ ᱨᱮᱱᱟᱜ ᱠᱟᱨᱚᱱ ᱢᱮᱱᱟᱜᱼᱟ, ᱱᱚᱣᱟ ᱨᱮᱱᱟᱜ ᱱᱮᱠᱥᱴ ᱵᱷᱤᱰᱤᱭᱳ ᱨᱮᱜᱮ ᱧᱮᱞ ᱫᱟᱲᱮᱭᱟᱜ ᱯᱮ ᱱᱟᱦᱟᱜ, ᱢᱤᱫᱴᱟᱝ ᱡᱟᱭᱜᱟ ᱫᱟᱬᱟᱱ ᱥᱮᱱᱚᱜ ᱠᱟᱱᱟᱞᱤᱧ ᱱᱟᱦᱟᱜ, ᱫᱟᱬᱟᱱ ᱢᱟᱱᱮ ᱯᱤᱠᱱᱤᱠ ᱢᱮᱱᱟᱜᱼᱟ᱾ ᱚᱱᱠᱟ ᱢᱟ ᱱᱤᱭᱟᱹ ᱵᱟᱨ ᱫᱟᱬᱟᱱ ᱨᱮᱱᱟᱜ ᱯᱨᱳᱜᱨᱟᱢ ᱵᱟᱹᱞᱤᱧ ᱠᱚᱨᱟᱣ ᱟᱠᱟᱫ ᱞᱤᱧ, ᱴᱩᱨ ᱟᱨᱠᱤ᱾ ᱛᱚ ᱦᱩᱰᱤᱧ ᱦᱩᱰᱤᱧ ᱯᱤᱠᱱᱤᱠ ᱵᱟᱨᱭᱟ ᱯᱮᱭᱟ ᱛᱟᱦᱮᱸ ᱠᱚᱜᱼᱟ, ᱚᱱᱟ ᱵᱷᱤᱛᱨᱤ ᱨᱮ ᱯᱷᱟᱨᱥᱴ ᱢᱟᱱᱮ ᱱᱚᱣᱟ ᱵᱚᱨᱥᱚ ᱨᱮᱱᱟᱜ ᱯᱷᱟᱨᱥᱴ ᱯᱤᱠᱱᱤᱠ ᱪᱟᱞᱟᱜ ᱟᱹᱞᱤᱧ ᱱᱟᱦᱟᱜ᱾ ᱛᱚ ᱚᱱᱟ ᱞᱟᱹᱜᱤᱫ ᱜᱮ ᱱᱚᱣᱟ ᱠᱤᱨᱤᱧ ᱦᱩᱭ ᱠᱟᱱᱟ᱾ ᱛᱚ ᱡᱚᱠᱷᱚᱱ ᱦᱚᱨᱚᱜᱟᱹᱧ ᱱᱟ ᱛᱚᱠᱷᱚᱱ ᱧᱮᱞ ᱫᱟᱲᱮᱭᱟᱜ ᱯᱮ᱾ ᱛᱚ ᱪᱚᱞᱚ, ᱴᱟᱴᱟ, ᱵᱟᱭ ᱵᱟᱭ᱾ ᱛᱮᱦᱮᱧᱟᱜ ᱵᱞᱚᱜ ᱴᱟ ᱱᱚᱰᱮ ᱜᱮ ᱢᱩᱪᱟᱹᱫ ᱠᱮᱫ ᱞᱤᱧ, ᱟᱨ ᱢᱟᱹᱱᱤ ᱢᱟ ᱪᱟᱞᱟᱣᱮᱱᱟ, ᱛᱚ ᱮᱠᱞᱟ ᱮᱠᱞᱟ ᱵᱩᱡᱷᱟᱹᱣ ᱞᱤᱧ ᱱᱟᱦᱟᱜ᱾ ᱛᱚ ᱪᱚᱞᱚ, ᱱᱤᱛᱚᱜ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ ᱱᱟᱦᱟᱜ, ᱟᱵᱟᱨ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾